ᱡᱚᱦᱟᱨ ᱜᱮ, ᱛᱮᱦᱮᱧ ᱟᱨᱦᱚᱸ ᱢᱤᱫᱴᱮᱱ ᱱᱟᱣᱟ ᱵᱷᱤᱰᱤᱭᱳ ᱨᱤᱧ ᱟᱛᱟᱝ ᱫᱟᱨᱟᱢᱮᱫ ᱵᱚᱱ ᱠᱟᱱᱟ᱾ ᱠᱷᱟᱥ ᱠᱟᱨᱛᱮ ᱨᱤᱯᱞᱟᱭ ᱵᱷᱤᱰᱤᱭᱳ ᱠᱟᱱᱟ᱾ ᱟᱨ ᱟᱯᱮ ᱥᱟᱱᱟᱢ ᱠᱚ ᱱᱚᱣᱟ ᱵᱷᱤᱰᱤᱭᱳ ᱵᱤᱱᱟᱹ ᱥᱠᱤᱯ ᱛᱮ ᱧᱮᱞ ᱛᱟᱵᱚᱱ ᱯᱮ, ᱡᱟᱦᱟᱸ ᱞᱟᱹᱜᱤᱫ ᱯᱮ ᱵᱩᱡᱷᱟᱹᱣ ᱫᱟᱲᱮᱭᱟᱜᱼᱟ ᱢᱚᱡᱽ ᱛᱮ᱾ ᱛᱚᱵᱮ ᱛᱮᱦᱮᱧ ᱫᱚ ᱱᱟᱦᱟᱜ ᱢᱤᱫᱴᱮᱱ ᱢᱟᱦᱟᱥᱚᱭ ᱤᱧ ᱟᱹᱜᱩ ᱠᱟᱫᱮᱭᱟ, ᱥᱩᱱᱫᱚᱨ ᱢᱳᱦᱚᱱ ᱠᱚ ᱢᱮᱛᱟᱭᱟ᱾ ᱟᱨ ᱩᱱᱤ ᱢᱟᱦᱟᱥᱚᱭ ᱟᱵᱚ ᱤᱥᱟᱹᱭ ᱦᱚᱲ ᱵᱤᱥᱚᱭ ᱨᱮ ᱪᱮᱫ ᱮ ᱢᱮᱱᱮᱫ ᱠᱟᱱᱟ ᱟᱨ ᱛᱤᱱᱟᱹᱜ ᱵᱟᱹᱲᱤᱡ ᱮ ᱢᱮᱱᱮᱫ ᱠᱟᱱᱟ, ᱚᱱᱟ ᱠᱚ ᱛᱮᱦᱮᱧ ᱵᱚᱱ ᱟᱸᱡᱚᱢᱟ᱾ ᱟᱨ ᱩᱱᱤᱭᱟᱜ ᱢᱚᱪᱟ ᱠᱷᱚᱱ ᱛᱤᱱᱟᱹᱜ ᱵᱟᱹᱲᱤᱡ ᱠᱟᱛᱷᱟ ᱠᱚ ᱟᱸᱡᱚᱢᱚᱜ ᱠᱟᱱᱟ, ᱚᱱᱟ ᱵᱚᱱ ᱟᱸᱡᱚᱢᱟ᱾ ᱟᱨ ᱛᱤᱱᱟᱹᱜ ᱩᱱᱤ ᱤᱥᱟᱹᱭ ᱦᱚᱲᱮ ᱦᱤᱝᱥᱟᱹ ᱟᱠᱚ ᱠᱟᱱᱟ, ᱩᱱᱤᱭᱟᱜ ᱠᱟᱛᱷᱟ ᱵᱚᱱ ᱟᱸᱡᱚᱢᱟ᱾ ᱟᱯᱮ ᱠᱚ ᱥᱟᱢᱟᱝ ᱨᱤᱧ ᱟᱹᱜᱩ ᱠᱟᱫᱮᱭᱟ, ᱡᱮᱢᱚᱱ ᱡᱚᱛᱚ ᱦᱚᱲ ᱩᱱᱤ ᱵᱚᱱ ᱧᱮᱞᱮ ᱟᱨ ᱱᱚᱣᱟ ᱵᱷᱤᱰᱤᱭᱳ ᱡᱮᱢᱚᱱ ᱵᱤᱱᱟᱹ ᱥᱠᱤᱯ ᱛᱮᱵᱚᱱ ᱧᱮᱞ ᱡᱚᱛᱚ ᱠᱚ᱾ ᱟᱨ ᱩᱱᱤ ᱢᱟᱦᱟᱥᱚᱭ ᱜᱮ ᱦᱟᱸᱜ ᱛᱮᱦᱮᱧ ᱫᱚ ᱱᱚᱣᱟ ᱵᱷᱤᱰᱤᱭᱳ ᱦᱚᱛᱮᱛᱮ ᱨᱤᱯᱞᱟᱭ ᱵᱚᱱ ᱮᱢᱟᱭᱟ᱾ ᱟᱨ ᱟᱫᱚ ᱫᱮᱞᱟ ᱫᱚ ᱵᱤᱱ ᱵᱤᱞᱚᱢ ᱠᱟᱛᱮ ᱩᱱᱤᱭᱟᱜ ᱵᱷᱤᱰᱤᱭᱳ ᱵᱚᱱ ᱧᱮᱞ ᱠᱟᱜ ᱜᱮ ᱛᱮᱦᱮᱧ᱾ ᱤᱥᱟᱹᱭ ᱫᱷᱚᱨᱚᱢ ᱨᱮᱫᱚ, ᱡᱤᱥᱩ ᱠᱷᱨᱤᱥᱴᱚ ᱫᱷᱚᱨᱚᱢ ᱨᱮᱫᱚ, ᱤᱥᱟᱹᱭ ᱫᱷᱚᱨᱚᱢ ᱨᱮᱫᱚ ᱚᱱᱟ ᱫᱚ ᱡᱟᱹᱛᱤ ᱫᱚ ᱵᱟᱹᱱᱩᱜ ᱟᱹᱱᱤᱡ᱾ ᱟᱫᱚ ᱟᱢ ᱛᱮᱦᱮᱧ ᱢᱟᱦᱟᱥᱚᱭ, ᱟᱢᱤᱧ ᱢᱮᱛᱟᱢ ᱠᱟᱱᱟ, ᱟᱢ ᱛᱤᱱᱟᱹᱜ ᱫᱷᱟᱹᱵᱤᱡ ᱮᱢ ᱧᱮᱞ ᱫᱟᱲᱮᱭᱟᱜ ᱠᱟᱱᱟ ᱥᱮ ᱵᱟᱢ ᱧᱮᱞ ᱫᱟᱲᱮᱭᱟᱜ ᱠᱟᱱᱟ, ᱛᱤᱱᱟᱹᱜ ᱫᱷᱟᱹᱵᱤᱡ ᱮᱢ ᱦᱩᱫᱤᱥ ᱫᱟᱲᱮᱭᱟᱜ ᱠᱟᱱᱟ ᱥᱮ ᱵᱟᱢ ᱦᱩᱫᱤᱥ ᱫᱟᱲᱮᱭᱟᱜ ᱠᱟᱱᱟ, ᱟᱢᱟᱜ ᱡᱟᱦᱟᱸ ᱠᱟᱛᱷᱟ ᱵᱩᱡᱷᱟᱹᱜ ᱠᱟᱱᱟ, ᱟᱢᱟᱜ ᱠᱟᱛᱷᱟ ᱦᱤᱥᱟᱹᱵ ᱛᱮ ᱟᱹᱰᱤ ᱞᱟᱛᱟᱨ ᱞᱮᱵᱮᱞ ᱨᱮᱢ ᱧᱮᱞ ᱧᱟᱢᱚᱜ ᱠᱟᱱᱟ᱾ ᱪᱮᱫᱟᱜ ᱡᱮ ᱱᱤᱛᱚᱜ ᱟᱢᱮᱢ ᱨᱚᱲ ᱮᱫᱟ, ᱚᱠᱚᱭ ᱠᱚ ᱤᱥᱟᱹᱭᱚᱜ ᱠᱟᱱᱟ ᱩᱱᱠᱩ ᱨᱮᱫᱚ ᱡᱟᱹᱛ ᱫᱚ ᱵᱟᱹᱱᱩᱜᱼᱟ᱾ ᱚᱠᱚᱭ ᱠᱚ ᱤᱥᱟᱹᱭᱚᱜ ᱠᱟᱱᱟ ᱩᱱᱠᱩ ᱨᱮᱫᱚ ᱡᱟᱹᱛ ᱫᱚ ᱵᱟᱹᱱᱩᱜᱼᱟ, ᱱᱚᱣᱟ ᱟᱢᱮᱢ ᱢᱮᱱ ᱦᱚᱪᱚᱭᱮᱫ ᱠᱟᱱᱟ᱾ ᱛᱚᱵᱮ ᱩᱱᱠᱩᱣᱟᱜ ᱡᱟᱹᱛ ᱫᱚ ᱚᱠᱟᱜ ᱠᱟᱱ ᱛᱟᱠᱚᱣᱟ? ᱩᱱᱠᱩᱣᱟᱜ ᱡᱟᱹᱛ ᱫᱚ ᱚᱠᱟᱜ ᱠᱟᱱ ᱛᱟᱠᱚᱣᱟ? ᱟᱨ ᱪᱤᱠᱟᱹᱛᱮ ᱟᱢ ᱢᱮᱱ ᱫᱟᱲᱮᱭᱟᱜ ᱠᱟᱱᱟ ᱡᱮ ᱩᱱᱠᱩᱣᱟᱜ ᱡᱟᱹᱛ ᱫᱚ ᱵᱟᱹᱱᱩᱜᱼᱟ? ᱧᱮᱞ ᱢᱮ, ᱤᱥᱟᱹᱭ ᱫᱷᱚᱨᱚᱢ ᱨᱮᱫᱚ ᱡᱚᱛᱚ ᱡᱟᱹᱛ ᱢᱮᱱᱟᱜ ᱠᱚᱣᱟ, ᱥᱟᱱᱟᱢ ᱡᱟᱹᱛ ᱨᱮᱱ ᱢᱮᱱᱟᱜ ᱠᱚᱣᱟ᱾ ᱱᱚᱣᱟ ᱫᱷᱟᱹᱨᱛᱤ ᱨᱮᱢ ᱧᱮᱞ ᱞᱮᱠᱷᱟᱱ ᱤᱥᱟᱹᱭ ᱦᱚᱲ ᱜᱮ ᱵᱟᱹᱲᱛᱤ ᱢᱮᱱᱟᱜ ᱠᱚᱣᱟ᱾ ᱱᱚᱣᱟ ᱵᱷᱟᱨᱚᱛ ᱫᱤᱥᱚᱢ ᱨᱮᱦᱚᱸ ᱯᱨᱟᱭ ᱞᱮᱠᱟ ᱤᱥᱟᱹᱭ ᱦᱚᱲ ᱜᱮ ᱡᱟᱹᱥᱛᱤ ᱢᱮᱱᱟᱜ ᱠᱚᱣᱟ᱾ ᱢᱮᱱᱠᱷᱟᱱ ᱩᱱᱠᱩ ᱫᱚ ᱪᱮᱫ ᱵᱤᱱᱟᱹ ᱡᱟᱹᱛ ᱨᱮᱱ ᱠᱟᱱᱟ ᱠᱚ? ᱩᱱᱠᱩᱣᱟᱜ ᱡᱟᱹᱛ ᱫᱚ ᱵᱟᱹᱱᱩᱜ ᱛᱟᱠᱚᱣᱟ, ᱟᱨ ᱟᱢᱟᱜ ᱡᱟᱹᱛ ᱫᱚ ᱢᱮᱱᱟᱜ ᱛᱟᱢᱟ᱾ ᱚᱠᱟ ᱞᱮᱠᱟᱢ ᱦᱩᱫᱤᱥ ᱮᱫᱟ ᱱᱚᱣᱟ ᱫᱚ? ᱡᱤᱥᱩ ᱢᱟᱹᱥᱤ ᱫᱚ ᱥᱮ ᱤᱥᱥᱚᱨ ᱫᱚ ᱱᱚᱣᱟ ᱫᱷᱟᱹᱨᱛᱤ ᱨᱮᱱ ᱡᱚᱛᱚ ᱡᱟᱹᱛ ᱠᱚᱭ ᱫᱩᱞᱟᱹᱲ ᱟᱠᱟᱫ ᱠᱚᱣᱟ᱾ ᱵᱟᱭᱵᱮᱞ ᱮᱢ ᱯᱟᱲᱦᱟᱣ ᱠᱷᱟᱱ ᱡᱚᱦᱚᱱ 3 ᱦᱟᱹᱴᱤᱧ ᱨᱮᱭᱟᱜ 16 ᱠᱟᱹᱞᱤ, ᱤᱥᱥᱚᱨ ᱫᱚ ᱫᱷᱟᱹᱨᱛᱤ ᱨᱮᱱ ᱠᱚ ᱱᱚᱝᱠᱟᱭ ᱫᱩᱞᱟᱹᱲ ᱠᱮᱫ ᱠᱚᱣᱟ ᱡᱮ ᱟᱡ ᱨᱮᱱ ᱮᱥᱠᱟᱨ ᱡᱟᱱᱟᱢ ᱦᱚᱯᱚᱱᱮ ᱮᱢ ᱠᱮᱫᱮᱭᱟ᱾ ᱩᱱᱤ ᱨᱮ ᱚᱠᱚᱭ ᱯᱟᱹᱛᱭᱟᱹᱜ ᱠᱟᱱ, ᱩᱱᱤ ᱫᱚ ᱡᱮᱢᱚᱱ ᱟᱞᱚᱭ ᱱᱚᱥᱴᱚᱜ, ᱵᱤᱪᱠᱚᱢ ᱡᱟᱭᱡᱩᱜᱽ ᱡᱤᱭᱚᱱ ᱛᱟᱦᱮᱱ ᱛᱟᱭ᱾ ᱱᱚᱰᱮ ᱡᱟᱹᱛ ᱨᱮᱭᱟᱜ ᱠᱟᱛᱷᱟ ᱜᱮ ᱵᱟᱝ ᱦᱤᱡᱩᱜ ᱠᱟᱱᱟ᱾ ᱫᱷᱟᱹᱨᱛᱤ ᱨᱮᱱ ᱥᱟᱱᱟᱢ ᱠᱚ, ᱥᱩᱱᱫᱚᱨ ᱢᱳᱦᱚᱱ ᱢᱟᱦᱟᱥᱚᱭ, ᱟᱢ ᱦᱚᱸ ᱠᱟᱱᱟᱢ, ᱟᱢ ᱦᱚᱸ ᱤᱥᱥᱚᱨ ᱫᱚ ᱫᱩᱞᱟᱹᱲᱮ ᱮᱢᱮ ᱠᱟᱱ ᱜᱮᱭᱟ, ᱢᱮᱱᱠᱷᱟᱱ ᱟᱢ ᱱᱤᱛ ᱫᱷᱟᱹᱵᱤᱡ ᱤᱥᱥᱚᱨᱟᱜ ᱫᱩᱞᱟᱹᱲ ᱫᱚ ᱵᱟᱢ ᱧᱮᱞ ᱩᱨᱩᱢ ᱠᱟᱫᱟ, ᱚᱱᱟᱛᱮ ᱟᱢ ᱱᱤᱛᱚᱜ ᱮᱢ ᱨᱚᱲᱮᱫ ᱠᱟᱱᱟ᱾ ᱢᱮᱱᱠᱷᱟᱱ ᱟᱢ ᱡᱩᱫᱤ ᱵᱟᱭᱵᱮᱞ ᱮᱢ ᱥᱴᱟᱰᱤ ᱞᱮᱠᱷᱟᱱ ᱡᱟᱹᱨᱩᱲ ᱜᱮᱢ ᱵᱩᱡᱷᱟᱹᱣᱟ ᱟᱨᱮᱢ ᱪᱮᱫᱟ᱾ ᱢᱟᱱᱮ ᱫᱷᱟᱹᱨᱛᱤ ᱨᱮ ᱛᱤᱱᱟᱹᱜ ᱡᱟᱹᱛ ᱢᱮᱱᱟᱜ ᱵᱚᱱᱟ, ᱟᱪᱪᱷᱟ, ᱟᱵᱚ ᱥᱟᱱᱛᱟᱞ ᱠᱷᱚᱡ ᱜᱮ ᱮᱦᱚᱵ ᱢᱮ, ᱥᱟᱱᱛᱟᱞ, ᱵᱟᱝᱜᱟᱞᱤ, ᱢᱩᱥᱞᱟᱹ, ᱩᱨᱟᱹᱣ, ᱠᱷᱟᱲᱭᱟ, ᱢᱩᱱᱰᱟᱹ ᱟᱨ ᱪᱤᱞᱤ ᱠᱚ ᱡᱟᱹᱛ ᱢᱮᱱᱟᱜ ᱠᱚᱣᱟ ᱱᱚᱣᱟ ᱫᱷᱟᱹᱨᱛᱤ ᱨᱮ, ᱵᱟᱝᱜᱟᱞᱤ, ᱯᱟᱧᱡᱟᱵᱤ, ᱱᱮᱯᱟᱞᱤ ᱟᱨ ᱵᱚᱰᱚ, ᱢᱮᱪᱚ, ᱦᱮᱱᱛᱮᱱ ᱦᱟᱹᱵᱤ ᱡᱟᱹᱵᱤ ᱟᱭᱢᱟ ᱞᱮᱠᱟᱱ ᱡᱟᱹᱛ ᱢᱮᱱᱟᱜ ᱵᱚᱱᱟ ᱫᱷᱟᱹᱨᱛᱤ ᱨᱮ᱾ ᱡᱟᱹᱛ ᱟᱹᱰᱤ ᱰᱷᱮᱨ ᱢᱮᱱᱟᱜ ᱵᱚᱱᱟ, ᱢᱟᱱᱮ ᱡᱚᱛᱚ ᱡᱟᱹᱛ᱾ ᱤᱥᱥᱚᱨ ᱫᱚ ᱵᱟᱭ ᱢᱮᱱᱫᱟ ᱡᱮ ᱮᱠᱮᱱ ᱥᱟᱱᱛᱟᱞ ᱠᱚ, ᱤᱥᱥᱚᱨ ᱫᱚ ᱵᱟᱭ ᱢᱮᱱᱫᱟ ᱮᱠᱮᱱ ᱢᱩᱥᱞᱟᱹ ᱠᱚ, ᱤᱥᱥᱚᱨ ᱫᱚ ᱵᱟᱭ ᱢᱮᱱᱫᱟ ᱮᱠᱮᱱ ᱵᱟᱝᱜᱟᱞᱤ ᱠᱚ, ᱤᱥᱚᱨ ᱫᱚ ᱵᱟᱭ ᱢᱮᱱᱫᱟ ᱮᱠᱮᱱ ᱯᱟᱧᱡᱟᱵᱤ ᱠᱚ, ᱱᱚᱣᱟ ᱫᱷᱟᱹᱨᱛᱤ ᱨᱮᱱ ᱛᱤᱱᱟᱹᱜ ᱢᱮᱱᱟᱜ ᱠᱚᱣᱟ ᱢᱟᱱᱣᱟ, ᱡᱚᱛᱚ ᱢᱟᱱᱣᱟ ᱠᱚ ᱤᱥᱚᱨ ᱫᱚᱭ ᱫᱩᱞᱟᱹᱲᱮᱫ ᱠᱚᱣᱟ᱾ ᱟᱨ ᱡᱚᱛᱚ ᱡᱟᱹᱛ ᱨᱮᱱ, ᱡᱚᱛᱚ ᱡᱟᱹᱛ ᱨᱮᱱ, ᱵᱟᱭ ᱢᱮᱱᱫᱟ ᱮᱠᱮᱱ ᱱᱩᱠᱩ ᱡᱟᱹᱛ ᱫᱚ ᱵᱟᱝ, ᱱᱩᱠᱩ ᱡᱟᱹᱛ ᱢᱚᱛᱚᱡ, ᱦᱟᱹᱱᱠᱩ ᱡᱟᱹᱛ ᱫᱚ ᱵᱟᱝ, ᱱᱩᱠᱩ ᱡᱟᱹᱛ ᱢᱚᱛᱚᱡ, ᱥᱮ ᱚᱱᱠᱟ ᱡᱟᱦᱟᱱᱟᱜ ᱤᱥᱚᱨ ᱫᱚ ᱵᱟᱭ ᱢᱮᱱᱫᱟ᱾ ᱱᱚᱣᱟ ᱫᱷᱟᱹᱨᱛᱤ ᱨᱮᱱ ᱡᱚᱛᱚ ᱡᱟᱹᱛ᱾ ᱟᱫᱚ ᱟᱢ ᱫᱚ ᱪᱮᱠᱟᱛᱮᱢ ᱢᱮᱱ ᱫᱟᱲᱮ ᱠᱮᱭᱟ ᱵᱚᱞᱮ ᱤᱥᱟᱹᱭ ᱨᱮᱠᱚ ᱪᱟᱞᱟᱜ ᱠᱟᱱ ᱫᱚ ᱩᱱᱠᱩᱣᱟᱜ ᱫᱚ ᱡᱟᱹᱛ ᱵᱟᱹᱱᱩᱜᱼᱟ? ᱚᱱᱟ ᱨᱮᱢᱟ ᱡᱚᱛᱚ ᱡᱟᱹᱛ ᱠᱷᱚᱡ ᱠᱚ ᱪᱟᱞᱟᱜ ᱠᱟᱱ, ᱡᱚᱛᱚ ᱡᱟᱹᱛ ᱤᱥᱚᱨ ᱠᱚ ᱯᱟᱸᱡᱟᱭᱮᱫᱮ ᱠᱟᱱᱟ᱾ ᱚᱱᱟ ᱫᱷᱟᱹᱨᱛᱤ ᱨᱮᱢ ᱧᱮᱞ ᱞᱮᱠᱷᱟᱱ ᱡᱚᱛᱚ ᱡᱟᱹᱛ ᱤᱥᱚᱨ ᱠᱚ ᱫᱩᱞᱟᱹᱲ ᱫᱮ ᱠᱟᱱᱟ, ᱤᱥᱚᱨ ᱠᱚ ᱥᱟᱨᱦᱟᱣ ᱫᱮ ᱠᱟᱱᱟ, ᱡᱚᱛᱚ ᱡᱟᱹᱛ ᱨᱮᱱ᱾ ᱟᱫᱚ ᱪᱤᱠᱟᱛᱮ ᱟᱢ ᱫᱚᱢ ᱢᱮᱱ ᱠᱮᱭᱟ ᱵᱚᱞᱮ ᱩᱱᱠᱩ ᱫᱚ ᱤᱥᱟᱹᱭ ᱦᱚᱲ ᱫᱚ ᱡᱟᱹᱛ ᱵᱟᱹᱱᱩᱜ ᱛᱟᱠᱚᱣᱟ? ᱟᱫᱚ ᱟᱢ ᱞᱮᱠᱟ ᱱᱚᱝᱠᱟ ᱠᱷᱟᱴᱚ ᱠᱷᱟᱴᱚ ᱥᱮ ᱠᱷᱟᱴᱚ ᱠᱷᱟᱴᱚ ᱦᱩᱫᱤᱥᱟᱱ ᱦᱚᱲ ᱫᱚ, ᱚᱱᱮ ᱠᱚ ᱢᱮᱱᱟ ᱵᱚᱞᱮ ᱠᱟᱹᱴᱤᱡ ᱪᱩᱞᱩᱝ ᱱᱚᱞᱮᱡᱽ ᱫᱚ, ᱠᱟᱹᱴᱤᱡ ᱪᱩᱞᱩᱝ ᱵᱩᱫᱽᱫᱷᱤ ᱫᱚ ᱟᱭᱢᱟ ᱦᱚᱲᱮ ᱱᱚᱥᱴᱚ ᱫᱟᱲᱮᱭᱟᱠᱚᱣᱟ᱾ ᱥᱮ ᱠᱟᱹᱴᱤᱡ ᱪᱩᱞᱩᱝ ᱵᱩᱫᱽᱫᱷᱤ ᱛᱟᱦᱮᱱ ᱠᱷᱟᱡ ᱫᱚ ᱱᱤᱡᱮᱨᱟᱜ ᱡᱤᱵᱚᱱ ᱨᱮᱦᱚᱸ ᱚᱥᱩᱵᱤᱫᱷᱟ ᱦᱩᱭ ᱫᱟᱲᱮᱭᱟᱜᱼᱟ᱾ ᱚᱱᱟᱛᱮ ᱵᱩᱫᱽᱫᱷᱤ ᱦᱟᱢᱮᱴ ᱫᱚ ᱟᱹᱰᱤ ᱡᱟᱹᱨᱩᱲ ᱜᱮᱭᱟ᱾ ᱟᱨᱮᱢ ᱧᱮᱞ ᱞᱮᱠᱷᱟᱱ ᱤᱥᱟᱹᱭ ᱦᱚᱲ ᱱᱚᱣᱟ ᱵᱷᱟᱨᱚᱛ ᱫᱤᱥᱚᱢ ᱨᱮᱦᱚᱸ ᱟᱭᱢᱟ ᱰᱷᱮᱨ ᱥᱠᱩᱞ ᱠᱚ ᱵᱮᱱᱟᱣ ᱠᱟᱫᱟ᱾ ᱪᱮᱫᱟᱜ? ᱡᱮᱢᱚᱱ ᱦᱚᱲ ᱠᱚ ᱟᱹᱠᱤᱞᱚᱜ᱾ ᱵᱟᱹᱲᱛᱤ ᱠᱟᱭᱛᱮ ᱛᱮᱦᱮᱧ ᱟᱢ ᱥᱩᱱᱫᱚᱨ ᱢᱳᱦᱚᱱ ᱢᱟᱦᱟᱥᱚᱭᱤᱧ ᱢᱮᱛᱟᱢ ᱠᱟᱱᱟ ᱡᱮ ᱟᱢ ᱚᱠᱟᱴᱟᱜ ᱤᱧ ᱥᱟᱵ ᱠᱟᱜ ᱛᱟᱢᱟ, ᱵᱚᱞᱮ ᱢᱮᱱᱫᱟ ᱤᱥᱟᱹᱭ ᱦᱚᱲ ᱫᱚ ᱡᱟᱹᱛ ᱵᱟᱹᱱᱩᱜ ᱛᱟᱠᱚᱣᱟ, ᱛᱚ ᱩᱱᱠᱩᱣᱟᱜ ᱡᱟᱹᱛ ᱫᱚ ᱚᱠᱟᱭᱮᱱ ᱛᱟᱠᱚᱣᱟ? ᱱᱚᱣᱟ ᱨᱤᱯᱞᱟᱭ ᱮᱢᱚᱜ ᱢᱮ᱾ ᱱᱚᱣᱟ ᱟᱢ ᱵᱷᱤᱰᱤᱭᱳ ᱨᱮ ᱞᱟᱹᱭ ᱥᱚᱫᱚᱨ ᱟᱵᱚᱱ ᱢᱮ ᱡᱮ ᱩᱱᱠᱩ ᱫᱚ ᱡᱟᱹᱛ ᱵᱟᱹᱱᱩᱜ ᱛᱟᱠᱚᱣᱟ, ᱚᱱᱟ ᱞᱟᱹᱭ ᱥᱚᱫᱚᱨ ᱟᱵᱚᱱ ᱢᱮ᱾ ᱪᱤᱠᱟᱛᱮ ᱡᱟᱹᱛ ᱵᱟᱹᱱᱩᱜᱼᱟ? ᱟᱞᱮ ᱴᱷᱮᱱ ᱦᱤᱡᱩᱜ ᱢᱮ, ᱥᱮ ᱚᱠᱚᱭ ᱠᱚ ᱤᱥᱟᱹᱭ ᱠᱟᱱᱟ ᱠᱚ ᱩᱱᱠᱩ ᱪᱟᱞᱟᱣ ᱠᱟᱛᱮ ᱩᱱᱠᱩ ᱧᱮᱞ ᱠᱚᱢᱮ, ᱡᱟᱹᱛ ᱢᱮᱱᱟᱜ ᱛᱟᱠᱚᱣᱟ ᱥᱮ ᱵᱟᱹᱱᱩᱜ ᱛᱟᱠᱚᱣᱟ, ᱪᱤᱞᱤ ᱡᱟᱹᱛ ᱨᱮᱱ ᱠᱟᱱᱟ ᱠᱚ, ᱚᱱᱟ ᱠᱚ ᱛᱚᱞᱟᱥ ᱢᱮ, ᱢᱚᱡᱽ ᱛᱮ ᱦᱟᱛᱟᱣ ᱢᱮ᱾ ᱮᱠᱮᱱ ᱢᱤᱫᱴᱷᱮᱡ ᱛᱟᱦᱮᱸ ᱠᱟᱛᱮ ᱫᱚ ᱵᱟᱝ ᱦᱩᱭᱩᱜᱼᱟ, ᱢᱤᱫᱴᱮᱡ ᱯᱩᱛᱷᱤ ᱯᱟᱲᱦᱟᱣ ᱠᱟᱛᱮ ᱫᱚ ᱵᱟᱝ ᱦᱩᱭᱩᱜᱼᱟ, ᱠᱷᱟᱹᱞᱤ ᱢᱤᱫᱴᱮᱡ ᱦᱩᱫᱤᱥ ᱠᱟᱛᱮ ᱫᱚ ᱵᱟᱝ ᱦᱩᱭᱩᱜᱼᱟ᱾ ᱜᱚᱴᱟ ᱥᱮᱫ ᱦᱩᱫᱤᱥ ᱦᱩᱭᱩᱜᱼᱟ, ᱜᱚᱴᱟ ᱥᱮᱫ ᱧᱮᱞ ᱦᱩᱭᱩᱜᱼᱟ᱾ ᱱᱚᱣᱟ ᱫᱷᱟᱹᱨᱛᱤ ᱨᱮ ᱡᱚᱛᱚ ᱡᱟᱹᱛ ᱨᱮᱱ ᱤᱥᱚᱨ ᱠᱚ ᱯᱟᱸᱡᱟᱭᱮᱭᱟ, ᱤᱥᱚᱨ ᱠᱚ ᱫᱩᱞᱟᱹᱲᱮᱭᱟ, ᱡᱚᱛᱚ ᱡᱟᱹᱛ ᱨᱮᱱ, ᱮᱠᱮᱱ ᱥᱟᱱᱛᱟᱲ ᱢᱚᱛᱚ ᱫᱚ ᱵᱟᱝ, ᱡᱚᱛᱚ ᱡᱟᱹᱛ ᱨᱮᱱ᱾ ᱚᱱᱟᱛᱮ ᱟᱞᱚᱢ ᱢᱮᱱᱟ ᱡᱮ ᱤᱥᱟᱹᱭ ᱦᱚᱲ ᱫᱚ ᱡᱟᱹᱛ ᱵᱟᱹᱱᱩᱜ ᱛᱟᱠᱚᱣᱟ᱾ ᱤᱥᱟᱹᱭ ᱦᱚᱲ ᱡᱟᱹᱛ ᱢᱮᱱᱟᱜ ᱛᱟᱠᱚᱣᱟ, ᱢᱮᱱᱠᱷᱟᱱ ᱟᱢᱟᱜ ᱛᱷᱚᱲᱟ ᱥᱴᱟᱰᱤ ᱠᱚᱢ ᱜᱮᱛᱟᱢᱟ, ᱚᱱᱟᱛᱮ ᱯᱟᱥᱮᱡ ᱵᱟᱢ ᱵᱩᱡᱷᱟᱹᱣᱮᱫ ᱠᱟᱱᱟ᱾ ᱢᱮᱱᱠᱷᱟᱱ ᱨᱤ-ᱥᱴᱟᱰᱤ ᱟᱨᱦᱚᱸ ᱠᱩᱨᱩᱢᱩᱴᱩᱭ ᱢᱮ ᱯᱟᱲᱦᱟᱜ ᱞᱟᱹᱜᱤᱫ, ᱥᱮ ᱛᱷᱚᱲᱟ ᱛᱚᱞᱟᱥ ᱦᱟᱛᱟᱣ ᱢᱮ ᱡᱮ ᱤᱥᱟᱹᱭ ᱦᱚᱲ ᱫᱚ ᱡᱟᱹᱛ ᱢᱮᱱᱟᱜ ᱛᱟᱠᱚᱣᱟ ᱥᱮ ᱵᱟᱹᱱᱩᱜ ᱛᱟᱠᱚᱣᱟ᱾ ᱯᱟᱥᱮᱡ ᱩᱱᱟᱹᱜ ᱫᱚ ᱵᱟᱢ ᱵᱟᱲᱟᱭ ᱠᱟᱫᱟ ᱱᱤᱛ ᱫᱷᱟᱹᱵᱤᱡ, ᱟᱫᱚ ᱠᱩᱨᱩᱢᱩᱴᱩᱭ ᱢᱮ ᱵᱟᱲᱟᱭ ᱞᱟᱹᱜᱤᱫ᱾ ᱢᱟᱱᱮ ᱩᱱᱤ ᱦᱚᱲ ᱠᱟᱱ ᱜᱮᱭᱟᱭ᱾ ᱢᱟᱱᱮ ᱡᱟᱹᱛᱤ ᱛᱟᱠᱚ ᱫᱚ ᱵᱟᱹᱱᱩᱜ ᱟᱹᱱᱤᱡ ᱱᱤᱛᱚᱜ ᱡᱟᱹᱛᱤ ᱛᱟᱠᱚ ᱫᱚ ᱩᱱᱠᱩ ᱫᱚ ᱵᱤᱫᱷᱩᱣᱟᱹ ᱜᱮᱭᱟ ᱠᱚ, ᱵᱟᱥᱴᱟᱨᱰ᱾ ᱦᱚᱸ, 12 ᱵᱤᱫᱷᱩᱣᱟᱹ ᱡᱟᱦᱟᱸ ᱠᱚ ᱢᱮᱛᱟ ᱠᱚ ᱠᱟᱱᱟ, ᱫᱚᱦᱟᱹᱞᱤᱭᱟᱹ, ᱵᱮᱡᱟᱹᱛᱤᱭᱟᱹ, ᱚᱡᱟᱹᱛᱤᱭᱟᱹ, ᱦᱮᱸ ᱪᱮ, 12 ᱯᱟᱹᱴᱠᱤ, ᱟᱹᱰᱤ ᱜᱟᱱ ᱞᱮᱠᱟᱱᱟᱜ ᱧᱩᱛᱩᱢ ᱢᱮᱱᱟᱜᱼᱟ᱾ ᱢᱟᱱᱮ ᱱᱚᱝᱠᱟ ᱠᱟᱱᱟ ᱵᱚᱞᱮ, ᱟᱢ ᱡᱟᱦᱟᱸᱴᱟᱜ ᱫᱷᱚᱨᱚᱢ ᱵᱟᱢ ᱠᱩᱥᱤᱭᱟᱜᱼᱟ, ᱚᱱᱟᱴᱟᱜ ᱵᱤᱥᱚᱭ ᱛᱮ ᱵᱟᱹᱲᱤᱡ ᱨᱚᱲ ᱞᱟᱹᱜᱤᱫ ᱫᱚ ᱡᱟᱦᱟᱱᱟᱜ ᱚᱫᱷᱤᱠᱟᱨ ᱵᱟᱹᱱᱩᱜ ᱛᱟᱢᱟ᱾ ᱟᱢ ᱵᱟᱢ ᱠᱩᱥᱤᱭᱟᱜᱼᱟ, ᱟᱞᱚᱢ ᱠᱩᱥᱤᱭᱟᱜᱼᱟ, ᱚᱱᱟᱨᱮ ᱟᱞᱚᱢ ᱪᱟᱞᱟᱜᱼᱟ᱾ ᱚᱠᱚᱭ ᱦᱚᱸ ᱵᱟᱠᱚ ᱤᱫᱤᱭᱮᱫ ᱢᱮᱭᱟ ᱥᱮ ᱚᱠᱚᱭ ᱦᱚᱸ ᱵᱟᱠᱚ ᱡᱳᱨ ᱡᱚᱵᱚᱨᱫᱚᱥᱛᱤ᱾ ᱵᱟᱢ ᱠᱩᱥᱤᱭᱟᱜ ᱠᱟᱱᱟ, ᱟᱞᱚᱢ ᱪᱟᱞᱟᱜᱼᱟ᱾ ᱢᱮᱱᱠᱷᱟᱱ ᱚᱱᱟ ᱵᱤᱥᱚᱭ ᱛᱮ ᱵᱟᱹᱲᱤᱡ ᱪᱮᱫᱟᱜ ᱮᱢ ᱨᱚᱲᱟ ᱟᱢ? ᱵᱤᱫᱷᱩᱣᱟᱹ ᱜᱮᱭᱟ ᱠᱚ, ᱚᱠᱟ ᱴᱷᱮᱱ ᱧᱮᱞ ᱩᱨᱩᱢᱮᱫ ᱞᱮᱭᱟ ᱵᱤᱫᱷᱩᱣᱟᱹ ᱜᱮᱭᱟᱞᱮ ᱟᱞᱮ ᱫᱚ? ᱟᱢᱟᱜ ᱢᱮᱫ ᱫᱚ ᱢᱮᱱᱟᱜ ᱛᱟᱢᱟ ᱥᱮ ᱵᱟᱹᱱᱩᱜ ᱛᱟᱢᱟ ᱡᱮ ᱟᱞᱮᱢ ᱢᱮᱛᱟ ᱞᱮ ᱠᱟᱱᱟ ᱵᱤᱫᱷᱩᱣᱟᱹ ᱜᱮᱭᱟᱞᱮ? ᱦᱩᱫᱤᱥ ᱠᱟᱛᱮ ᱨᱚᱲ ᱢᱮ ᱥᱮ ᱵᱩᱡᱷᱟᱹᱣ ᱠᱟᱛᱮ ᱨᱚᱲ ᱢᱮ ᱢᱚᱡᱽ ᱛᱮ᱾ ᱟᱢᱟᱜ ᱠᱟᱛᱷᱟ ᱦᱤᱥᱟᱹᱵ ᱛᱮ ᱵᱩᱡᱷᱟᱹᱜ ᱠᱟᱱᱟ ᱪᱮᱫ ᱜᱮ ᱵᱟᱢ ᱵᱟᱲᱟᱭᱟ᱾ ᱟᱫᱚ ᱱᱚᱝᱠᱟ ᱟᱹᱣᱲᱤ ᱜᱮ ᱵᱷᱩᱜ ᱠᱟᱛᱮ ᱫᱚ ᱟᱢᱟᱜ ᱡᱟᱦᱟᱱ ᱫᱟᱢ ᱫᱚ ᱵᱟᱝ ᱦᱩᱭᱩᱜ ᱠᱟᱱ ᱛᱟᱢᱟ ᱥᱳᱥᱟᱞ ᱢᱤᱰᱤᱭᱟ ᱨᱮᱫᱚ᱾ ᱥᱮ ᱤᱧ ᱢᱟ ᱱᱚᱜᱼᱚᱭ ᱟᱢᱟᱜ ᱫᱟᱢ ᱜᱤᱧ ᱩᱰᱩᱠᱮᱫ ᱠᱟᱱ ᱛᱟᱢᱟ, ᱛᱤᱱᱟᱹᱜ ᱠᱟᱱ ᱛᱟᱢᱟ, ᱡᱮ ᱡᱟᱦᱟᱱᱟᱜ ᱠᱟᱛᱷᱟ ᱜᱮ ᱢᱚᱪᱟ ᱠᱚ ᱩᱰᱩᱠᱚᱜᱼᱟ, ᱚᱱᱟ ᱜᱮᱢ ᱨᱚᱲᱟ᱾ ᱱᱚᱝᱠᱟ ᱫᱚ ᱮᱠᱮᱱ ᱞᱮᱞᱦᱟ ᱦᱚᱲ ᱠᱚ ᱨᱚᱲᱟ, ᱟᱹᱠᱤᱞᱟᱱ ᱥᱮ ᱵᱩᱫᱽᱫᱷᱤᱢᱟᱱ ᱦᱚᱲ ᱫᱚ ᱵᱟᱠᱚ ᱨᱚᱲᱟ᱾ ᱢᱮᱱᱠᱷᱟᱱ ᱟᱢ ᱫᱚ ᱡᱟᱦᱟᱸᱢ ᱧᱮᱞᱚᱜ ᱠᱟᱱᱟ ᱯᱟᱥᱮᱢ ᱞᱮᱞᱦᱟ ᱵᱟᱜᱟᱣ ᱜᱮᱭᱟ, ᱵᱟᱢ ᱠᱩᱥᱤᱭᱟᱜᱼᱟ ᱚᱱᱟ ᱥᱟᱭᱤᱰ ᱨᱮ ᱫᱚᱦᱚ ᱠᱟᱜ ᱢᱮ, ᱢᱮᱱᱠᱷᱟᱱ ᱚᱱᱟ ᱪᱮᱫᱟᱜ ᱮᱢ ᱵᱤᱨᱩᱫᱟ? ᱱᱚᱣᱟ ᱵᱷᱟᱨᱚᱛ ᱫᱤᱥᱚᱢ ᱨᱮ ᱟᱵᱚ ᱡᱚᱛᱚ ᱫᱷᱚᱨᱚᱢ ᱜᱮ ᱢᱟᱱᱟᱣ ᱜᱟᱱᱟᱣ ᱞᱟᱹᱜᱤᱫ ᱟᱨ ᱮᱠᱥᱮᱯᱴ ᱞᱟᱹᱜᱤᱫ, ᱟᱛᱟᱝ ᱞᱟᱹᱜᱤᱫ ᱚᱫᱷᱤᱠᱟᱨ ᱮ ᱮᱢᱟ ᱵᱚᱱ ᱠᱟᱱᱟ ᱟᱨᱴᱤᱠᱮᱞ 25᱾ ᱢᱮᱱᱠᱷᱟᱱ ᱟᱢ ᱪᱮᱫᱟᱜ ᱮᱢ ᱵᱤᱨᱩᱫᱟ? ᱟᱢ ᱡᱩᱫᱤ ᱵᱟᱢ ᱠᱩᱥᱤᱭᱟᱜᱼᱟ, ᱟᱞᱚᱢ ᱵᱤᱨᱩᱫᱟ, ᱚᱱᱟ ᱨᱮ ᱟᱞᱚᱢ ᱛᱟᱦᱮᱱᱟ᱾ ᱢᱮᱱᱠᱷᱟᱱ ᱵᱤᱨᱩᱫᱷ ᱨᱮᱭᱟᱜ ᱚᱫᱷᱤᱠᱟᱨ ᱫᱚ ᱟᱢᱟᱜ ᱵᱟᱹᱱᱩᱜ ᱛᱟᱢᱟ, ᱢᱮᱱᱠᱷᱟᱱ ᱪᱮᱫᱟᱜ ᱮᱢ ᱵᱤᱨᱩᱫᱷ ᱫᱟ? ᱱᱚᱣᱟᱢ ᱵᱤᱨᱩᱫᱷ ᱠᱟᱱ ᱨᱮᱭᱟᱜ ᱢᱟᱱᱮ ᱫᱚ ᱱᱚᱣᱟ ᱜᱮ ᱵᱩᱡᱷᱟᱹᱜ ᱠᱟᱱᱟ, ᱵᱚᱞᱮ ᱟᱢ ᱫᱚ ᱟᱹᱰᱤ ᱨᱟᱸᱜᱟᱣᱮᱢ ᱦᱤᱝᱥᱟᱹ ᱠᱚᱣᱟ ᱥᱮ ᱟᱹᱰᱤ ᱨᱟᱸᱜᱟᱣᱮᱢ ᱨᱟᱸᱜᱟᱣ ᱠᱚᱣᱟ ᱥᱮ ᱮᱫᱽᱨᱮ ᱢᱮᱱᱟᱜ ᱛᱟᱢᱟ ᱤᱥᱟᱹᱭ ᱦᱚᱲ ᱵᱤᱥᱚᱭ ᱛᱮ᱾ ᱟᱪᱪᱷᱟ, ᱤᱥᱟᱹᱭ ᱦᱚᱲ ᱪᱮᱫ ᱠᱚ ᱪᱤᱠᱟ ᱠᱮᱫ ᱛᱮ ᱩᱱᱟᱹᱜ ᱨᱟᱸᱜᱟᱣ ᱮᱫᱽᱨᱮ ᱢᱮᱱᱟᱜ ᱛᱟᱢᱟ? ᱤᱥᱟᱹᱭ ᱦᱚᱲ ᱪᱮᱫ ᱠᱚ ᱪᱤᱠᱟ ᱠᱮᱫ ᱛᱮ ᱩᱱᱟᱹᱜ ᱨᱟᱸᱜᱟᱣᱮᱢ ᱨᱟᱸᱜᱟᱣ ᱠᱚ ᱠᱟᱱᱟ? ᱪᱮ ᱟᱢᱟᱜ ᱫᱷᱚᱨᱚᱢ ᱫᱚ ᱚᱠᱟᱴᱟᱜ ᱫᱷᱚᱨᱚᱢ ᱨᱮ ᱟᱢ ᱢᱮᱱᱟᱢᱟ, ᱪᱮ ᱟᱢᱟᱜ ᱫᱷᱚᱨᱚᱢ ᱫᱚ ᱱᱚᱣᱟ ᱜᱮ ᱟᱢᱮ ᱪᱮᱫ ᱟᱢ ᱠᱟᱱᱟ ᱡᱮ ᱮᱴᱟᱜ ᱫᱷᱚᱨᱚᱢ ᱠᱚ ᱵᱤᱨᱩᱫᱷ ᱠᱚᱢᱮ, ᱮᱴᱟᱜ ᱫᱷᱚᱨᱚᱢ ᱨᱮᱱ ᱠᱚ ᱦᱤᱝᱥᱟᱹ ᱠᱚᱢᱮ, ᱮᱴᱟᱜ ᱫᱷᱚᱨᱚᱢ ᱨᱮᱱ ᱠᱚ ᱱᱮᱜᱽᱞᱮᱠᱴ ᱠᱚᱢᱮ, ᱮᱴᱟᱜ ᱫᱷᱚᱨᱚᱢ ᱨᱮᱱ ᱠᱚ ᱨᱟᱸᱜᱟᱣ ᱠᱚᱢᱮ? ᱪᱮ ᱟᱢᱟᱜ ᱫᱷᱚᱨᱚᱢ ᱫᱚ ᱱᱚᱣᱟ ᱜᱮ ᱪᱮᱫ ᱟᱢ ᱠᱟᱱᱟ, ᱮᱴᱟᱜ ᱫᱷᱚᱨᱚᱢ ᱦᱚᱲᱟᱜ ᱵᱟᱹᱲᱤᱡ ᱨᱚᱲ ᱢᱮ, ᱮᱴᱟᱜ ᱫᱷᱚᱨᱚᱢ ᱦᱤᱝᱥᱟᱹᱣᱟᱜ ᱢᱮ, ᱱᱚᱣᱟ ᱜᱮ ᱟᱢ ᱫᱚ ᱟᱢᱟᱜ ᱫᱷᱚᱨᱚᱢᱮ ᱪᱮᱫ ᱟᱢ ᱠᱟᱱᱟ? ᱟᱢᱟᱜ ᱠᱟᱛᱷᱟ ᱦᱤᱥᱟᱹᱵ ᱛᱮ ᱵᱩᱡᱷᱟᱹᱜ ᱠᱟᱱᱟ ᱟᱢᱟᱜ ᱫᱷᱚᱨᱚᱢ, ᱟᱢᱟᱜ ᱥᱚᱢᱟᱡᱽ ᱫᱚ ᱪᱮᱫ ᱞᱮᱠᱟᱱᱟ? ᱫᱷᱚᱨᱚᱢ ᱟᱢᱟᱜ ᱠᱟᱛᱷᱟ ᱜᱮᱪᱚ ᱥᱚᱫᱚᱨᱮᱫ ᱠᱟᱱ ᱱᱚᱣᱟ ᱫᱚ᱾ ᱟᱢ ᱪᱮᱫᱟᱜ ᱮᱢ ᱦᱤᱝᱥᱟᱹᱣᱟ? ᱪᱮᱫᱟᱜ ᱵᱟᱹᱲᱤᱡ ᱮᱢ ᱨᱚᱲᱟ? ᱟᱢᱟᱜ ᱡᱩᱫᱤ ᱫᱷᱚᱨᱚᱢ ᱢᱚᱡᱽ ᱜᱮ ᱠᱷᱟᱱ, ᱟᱢ ᱮᱴᱟᱜ ᱦᱚᱲᱟᱜ ᱫᱷᱚᱨᱚᱢ ᱵᱤᱨᱩᱫᱷ ᱨᱮ ᱛᱤᱥ ᱦᱚᱸ ᱵᱟᱢ ᱨᱚᱲᱟ ᱟᱨ ᱮᱴᱟᱜ ᱦᱚᱲ ᱛᱤᱥ ᱦᱚᱸ ᱵᱟᱢ ᱦᱤᱝᱥᱟᱹ ᱠᱚᱣᱟ᱾ ᱫᱷᱚᱨᱚᱢ ᱫᱚ ᱱᱚᱝᱠᱟᱱ ᱡᱤᱱᱤᱥ ᱠᱟᱱᱟ, ᱵᱚᱞᱮ ᱧᱩᱛᱩᱢ ᱜᱮ ᱪᱮᱫ ᱞᱮᱠᱟ ᱟᱸᱡᱚᱢᱚᱜ ᱠᱟᱱᱟ, ᱫᱷᱚᱨᱚᱢ᱾ ᱫᱷᱚᱨᱚᱢ ᱢᱟᱱᱮ ᱢᱚᱡᱽ, ᱵᱩᱜᱤᱭᱟᱜ᱾ ᱢᱮᱱᱠᱷᱟᱱ ᱟᱢᱟᱜ ᱫᱤᱢᱟᱜᱽ ᱨᱮ ᱥᱮ ᱟᱢᱟᱜ ᱦᱩᱫᱤᱥ ᱨᱮ ᱵᱩᱜᱤᱭᱟᱜ ᱜᱮᱪᱚ ᱵᱟᱹᱱᱩᱜᱼᱟ, ᱥᱮ ᱵᱟᱝ ᱧᱮᱞ ᱧᱟᱢᱚᱜ ᱠᱟᱱ ᱛᱟᱢᱟ᱾ ᱡᱟᱦᱟᱸ ᱞᱮᱠᱟ ᱧᱮᱞᱚᱜ ᱠᱟᱱᱟ ᱱᱤᱛᱚᱜ, ᱵᱚᱞᱮ ᱟᱢ ᱫᱚ ᱫᱷᱚᱨᱚᱢ ᱨᱮᱜᱮ ᱵᱟᱹᱱᱩᱢᱟ ᱱᱤᱛᱚᱜ᱾ ᱞᱟᱦᱟ ᱟᱢ ᱢᱟᱲᱟᱝ ᱨᱮ ᱫᱷᱚᱨᱚᱢ ᱨᱮ ᱛᱟᱦᱮᱱ ᱢᱮ, ᱟᱢᱟᱜ ᱫᱷᱚᱨᱚᱢ ᱨᱮ ᱢᱚᱡᱽ ᱛᱮ ᱛᱟᱦᱮᱱ ᱢᱮ, ᱟᱢᱟᱜ ᱫᱷᱚᱨᱚᱢ ᱨᱮ ᱢᱚᱡᱽ ᱛᱮ ᱛᱟᱦᱮᱱᱚᱜ ᱪᱮᱫ ᱢᱮ, ᱛᱚᱵᱮ ᱠᱷᱟᱱ ᱯᱟᱥᱮᱡ ᱡᱚᱛᱚ ᱢᱚᱡᱽ ᱛᱮᱢ ᱪᱮᱫ ᱫᱟᱲᱮᱭᱟᱜᱼᱟ᱾ ᱱᱤᱛᱚᱜ ᱟᱢᱟᱜ ᱠᱟᱛᱷᱟ ᱦᱤᱥᱟᱹᱵ ᱛᱮ ᱟᱢ ᱫᱚ ᱫᱷᱚᱨᱚᱢ ᱨᱮᱜᱮ ᱵᱟᱹᱱᱩᱢᱟ, ᱫᱷᱚᱨᱚᱢ ᱠᱷᱚᱱ ᱟᱹᱰᱤ ᱵᱟᱨᱦᱮ ᱨᱮ ᱢᱮᱱᱟᱢᱟ᱾ ᱵᱟᱝ ᱫᱚ ᱵᱤᱱᱤ ᱫᱷᱚᱨᱚᱢ ᱨᱮ ᱢᱮᱱᱟᱢ, ᱵᱟᱝ ᱫᱚ ᱤᱥᱟᱹᱭ ᱫᱷᱚᱨᱚᱢ ᱨᱮ ᱢᱮᱱᱟᱢ, ᱵᱟᱝ ᱫᱚ ᱥᱟᱨᱱᱟ ᱫᱷᱚᱨᱚᱢ ᱨᱮ ᱢᱮᱱᱟᱢ, ᱪᱮᱫ ᱫᱷᱚᱨᱚᱢ ᱨᱮᱜᱮ ᱵᱟᱹᱱᱩᱢᱟ᱾ ᱛᱚ ᱫᱷᱚᱨᱚᱢ ᱨᱮ ᱞᱟᱦᱟ ᱛᱟᱦᱮᱱ ᱢᱮ, ᱫᱷᱚᱨᱚᱢ ᱨᱮ ᱞᱟᱦᱟ ᱪᱮᱫ ᱢᱮ ᱛᱟᱦᱮᱱ᱾ ᱛᱚ ᱫᱷᱚᱨᱚᱢ ᱜᱮ ᱟᱢᱮ ᱪᱮᱫ ᱟᱢᱟ ᱦᱟᱸᱜ, ᱪᱮᱫ ᱞᱮᱠᱟ ᱛᱟᱦᱮᱱ ᱡᱟᱹᱨᱩᱲᱟ᱾ ᱫᱷᱚᱨᱚᱢ ᱫᱚ ᱟᱢ ᱛᱤᱥ ᱦᱚᱸ ᱯᱟᱨᱢᱤᱥᱚᱱ ᱵᱟᱭ ᱮᱢᱟᱢᱟ ᱡᱮ ᱮᱴᱟᱜ ᱫᱷᱚᱨᱚᱢ ᱵᱤᱨᱩᱫᱷᱟ, ᱛᱤᱥ ᱦᱚᱸ ᱯᱟᱨᱢᱤᱥᱚᱱ ᱵᱟᱭ ᱮᱢᱟᱢᱟ᱾ ᱥᱮ ᱮᱴᱟᱜ ᱦᱚᱲ ᱠᱚ ᱦᱤᱝᱥᱟᱹ ᱠᱚ, ᱮᱴᱟᱜ ᱫᱷᱚᱨᱚᱢ ᱠᱚ ᱵᱤᱨᱩᱫᱷᱟ, ᱮᱴᱟᱜ ᱫᱷᱚᱨᱚᱢ ᱨᱮᱱ ᱦᱚᱲ ᱠᱚ ᱟᱹᱣᱲᱤ ᱜᱮ ᱵᱟᱹᱲᱤᱡ ᱵᱟᱹᱲᱤᱡ ᱨᱚᱲ ᱠᱚ, ᱵᱟᱫᱷᱣᱟ ᱵᱤᱫᱷᱩᱣᱟ ᱟᱹᱣᱲᱤ ᱜᱮ ᱵᱟᱹᱲᱤᱡ ᱵᱟᱹᱲᱤᱡ ᱨᱚᱲ ᱠᱚ, ᱱᱚᱣᱟ ᱫᱚ ᱟᱢᱟᱜ ᱫᱷᱚᱨᱚᱢ ᱛᱤᱥ ᱦᱚᱸ ᱯᱟᱨᱢᱤᱥᱚᱱ ᱵᱟᱭ ᱮᱢᱟᱢᱟ᱾ ᱟᱢ ᱟᱢᱟᱜ ᱫᱷᱚᱨᱚᱢ ᱨᱮ ᱢᱚᱡᱽ ᱛᱮ ᱛᱟᱦᱮᱱ ᱪᱮᱫ ᱢᱮ, ᱛᱚ ᱟᱢᱟᱜ ᱫᱷᱚᱨᱚᱢ ᱜᱮ ᱟᱢᱮ ᱪᱮᱫ ᱮᱢᱟᱭ, ᱥᱤᱠᱷᱟᱹᱣᱱᱟᱭ ᱮᱢᱟᱢᱟ᱾ ᱢᱮᱱᱠᱷᱟᱱ ᱱᱤᱛᱚᱜ ᱟᱢ ᱫᱚ ᱫᱷᱚᱨᱚᱢ ᱨᱮ ᱵᱟᱹᱱᱩᱢᱟ, ᱟᱢᱟᱜ ᱠᱟᱛᱷᱟ ᱦᱤᱥᱟᱹᱵ ᱛᱮ ᱱᱤᱛᱚᱜ ᱫᱚ ᱟᱢ ᱫᱷᱚᱨᱚᱢ ᱨᱮᱜᱮ ᱵᱟᱹᱱᱩᱢᱟ᱾ ᱚᱱᱟᱛᱮ ᱚᱱᱠᱟᱱᱟᱜ ᱠᱟᱛᱷᱟᱢ ᱨᱚᱲ ᱮᱫᱟ᱾ ᱟᱫᱚᱧ ᱱᱮᱦᱚᱨᱟᱢ ᱠᱟᱱᱟ ᱡᱮᱢᱚᱱ ᱟᱢᱟᱜ ᱫᱷᱚᱨᱚᱢ ᱨᱮ ᱢᱚᱡᱽ ᱛᱮ ᱛᱟᱦᱮᱱ ᱢᱮ ᱟᱨ ᱟᱢᱟᱜ ᱫᱷᱚᱨᱚᱢ ᱜᱮ ᱢᱚᱡᱟᱜ ᱥᱮ ᱵᱩᱜᱤᱭᱟᱜ ᱪᱮᱫ ᱢᱟ᱾